ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ ᱞᱟᱹᱰᱩ᱾ ᱚᱞ ᱟᱠᱟᱫᱟᱭ ᱥᱩᱵᱨᱚᱛᱚ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱩᱱᱫᱚ ᱛᱟᱞᱟ ᱧᱤᱫᱟᱹ, ᱥᱟᱱᱟᱢ ᱟᱛᱳ ᱯᱟᱠᱟᱲ ᱠᱟᱲᱟᱝ ᱧᱩᱛ ᱛᱮ ᱴᱚᱯᱟᱨ ᱮᱥᱮᱫ ᱟᱠᱟᱱᱟ᱾ ᱜᱚᱴᱟ ᱥᱩᱯᱩᱰᱤ ᱟᱛᱳ ᱦᱚᱲ ᱜᱟᱹᱦᱤᱨ ᱡᱟᱹᱯᱤᱫ ᱛᱮᱠᱚ ᱜᱷᱳᱨ ᱟᱠᱟᱱᱟ᱾ ᱦᱟᱱᱟ ᱫᱚᱵᱟᱹᱴᱤ ᱥᱮᱫ ᱨᱮ ᱪᱮᱞᱮ ᱧᱮᱞ ᱛᱮᱪᱚ ᱯᱚᱨᱦᱮᱠ ᱯᱚᱨᱦᱮᱠ ᱥᱮᱛᱟ ᱠᱚ ᱵᱷᱳᱜ ᱮᱫᱟ᱾ ᱰᱩᱝᱨᱤ ᱡᱟᱯᱟᱜ ᱯᱮᱴᱮᱨ ᱵᱟᱲᱮ ᱥᱚᱛ ᱥᱮᱫ ᱠᱷᱚᱱᱟᱜ ᱧᱤᱫᱟᱹ ᱠᱚᱠᱚᱨᱟᱜ ᱧᱚᱦᱚᱲ ᱧᱚᱦᱚᱲ ᱨᱟᱜ ᱦᱤᱥᱤᱫ ᱦᱚᱭᱛᱮ ᱜᱩᱨᱞᱟᱹᱣ ᱦᱤᱡᱩᱜ ᱠᱟᱱᱟ᱾ ᱦᱟᱱᱛᱮ ᱱᱟᱛᱮ ᱠᱷᱚᱱᱟᱜ ᱡᱤᱱᱛᱤ ᱯᱤᱯᱤᱲᱤᱡ ᱠᱚᱣᱟᱜ ᱥᱤᱸ ᱥᱤᱸ ᱥᱩᱭᱩᱲ ᱟᱸᱡᱚᱢ ᱛᱮ ᱚᱠᱟ ᱞᱮᱠᱟ ᱪᱚᱝ ᱠᱟᱲᱟᱝ ᱧᱩᱛ ᱨᱮ ᱪᱩᱢᱩᱞ ᱪᱩᱢᱩᱞ ᱟᱴᱠᱟᱨᱚᱜ ᱠᱟᱱᱟ᱾ ᱫᱤᱱᱟᱹᱢᱟᱱ ᱨᱮᱭᱟᱜ ᱠᱟᱹᱢᱤ ᱞᱟᱸᱜᱟ ᱦᱚᱲᱢᱚ ᱨᱮ ᱢᱟᱫᱟ ᱦᱚᱸ ᱡᱮᱞᱮᱧ ᱩᱫᱩᱨ ᱟᱛᱮᱭ ᱡᱟᱹᱯᱤᱫ ᱜᱷᱳᱨ ᱟᱠᱟᱱᱟ᱾ ᱜᱟᱹᱦᱤᱨ ᱧᱤᱫᱟᱹ ᱨᱮᱭᱟᱜ ᱠᱟᱲᱟᱝ ᱧᱩᱛ ᱛᱮ ᱥᱟᱱᱟᱢ ᱥᱮᱫ ᱮᱠᱟᱞ ᱥᱟᱸᱡ ᱥᱩᱡ ᱪᱟᱵᱟ ᱟᱠᱟᱱᱟ᱾ ᱮᱱᱦᱚᱸ ᱢᱟᱹᱛᱤ ᱫᱚ ᱮᱵᱷᱮᱱ ᱜᱮ ᱢᱮᱱᱟᱭᱟ᱾ ᱞᱟᱸᱜᱟ ᱦᱚᱲᱢᱚ ᱨᱮ ᱱᱟᱥᱮᱱᱟᱜ ᱢᱮᱫ ᱞᱟᱴᱟ ᱜᱚᱫᱚᱜ ᱠᱟᱱ ᱛᱟᱭ ᱨᱮᱦᱚᱸ ᱟᱨᱦᱚᱸᱭ ᱮᱵᱷᱮᱱ ᱜᱚᱫᱚᱜ ᱠᱟᱱᱟ᱾ ᱫᱤᱥᱟᱹᱭᱮ ᱠᱟᱱᱟᱭ ᱥᱟᱫᱽ ᱨᱮᱱ ᱢᱟᱹᱭ ᱛᱟᱭ᱾ ᱫᱤᱥᱟᱹᱭᱮᱫᱟᱭ ᱢᱟᱹᱭᱟᱜ ᱢᱮᱫ ᱫᱟᱜ᱾ ᱩᱭᱦᱟᱹᱨ ᱦᱮᱡ ᱟᱭ ᱠᱟᱱᱟ ᱢᱟᱹᱭᱟᱜ ᱟᱹᱲᱤ ᱚᱡᱽ, ᱢᱟᱹᱭᱟᱜ ᱟᱸᱥ, ᱡᱟᱦᱟᱸ ᱟᱸᱥ ᱵᱟᱭ ᱯᱩᱨᱚᱱ ᱫᱟᱲᱮ ᱟᱠᱟᱫ ᱛᱮ ᱛᱮᱦᱮᱧ ᱢᱟᱹᱭ ᱫᱚ ᱩᱥᱟᱹᱫ ᱛᱮ ᱠᱮᱫᱚᱜ ᱢᱟᱹᱰᱤ ᱦᱚᱸ ᱵᱟᱭ ᱧᱩ ᱞᱮᱫᱟ᱾ ᱢᱤᱫ ᱮᱥᱟ᱾ ᱞᱟᱹᱰᱩ ᱫᱮᱱ, ᱫᱮᱱ ᱞᱟᱹᱰᱩ ᱫᱮᱱ᱾ ᱠᱚᱭ ᱠᱟᱛᱮ ᱨᱟᱜ ᱨᱟᱜ ᱛᱮᱭ ᱡᱟᱹᱯᱤᱫ ᱠᱮᱫᱟ᱾ ᱥᱟᱫᱽ ᱨᱮᱱ ᱢᱟᱹᱭᱟᱜ ᱢᱮᱫᱦᱟ ᱟᱭᱟᱜ ᱢᱮᱫ ᱥᱟᱢᱟᱝ ᱨᱮ ᱡᱷᱟᱞᱠᱟᱣ ᱨᱟᱠᱟᱵ ᱟᱭ ᱠᱟᱱᱛᱮ ᱢᱟᱹᱛᱤ ᱛᱮᱦᱮᱧ ᱫᱚ ᱵᱷᱟᱹᱵᱤᱛ ᱛᱮ ᱢᱮᱫ ᱜᱮ ᱵᱟᱝ ᱞᱟᱴᱷᱟᱜ ᱠᱟᱱ ᱛᱟᱭᱟ᱾ ᱜᱚᱴᱟ ᱟᱛᱳ ᱨᱮᱱ ᱦᱚᱲ ᱜᱷᱳᱨ ᱡᱟᱹᱯᱤᱫ ᱨᱮᱠᱚ ᱩᱢᱡᱷᱟᱹᱣ ᱟᱠᱟᱱ ᱨᱮᱦᱚᱸ ᱟᱡ ᱫᱚ ᱢᱟᱹᱭ ᱦᱟᱹᱢᱵᱩᱫ ᱠᱟᱛᱮ ᱠᱟᱲᱟᱝ ᱧᱩᱛ ᱥᱮᱫ ᱜᱮᱭ ᱠᱚᱭᱚᱜ ᱦᱟᱹᱯᱤ ᱟᱠᱟᱫᱟ᱾ ᱡᱟᱦᱟᱸ ᱥᱮᱫ ᱜᱮ ᱢᱮᱫ ᱪᱟᱞᱟᱜ ᱠᱟᱱ, ᱜᱚᱴᱟ ᱜᱮ ᱧᱩᱛ᱾ ᱢᱚᱱᱮ ᱠᱷᱚᱱᱟᱜ ᱵᱟᱭ ᱥᱟᱦᱟ ᱫᱟᱲᱮᱭᱟᱜ ᱠᱟᱱᱟ ᱢᱟᱹᱭᱟᱜ ᱨᱟᱜ ᱢᱮᱫᱦᱟ᱾ ᱯᱟᱨᱠᱚᱢ ᱞᱟᱛᱟᱨ ᱵᱷᱤᱛ ᱡᱟᱯᱟᱜ ᱡᱟᱯᱟᱜ ᱛᱮ ᱧᱤᱫᱟᱹ ᱜᱚᱰᱚ ᱠᱚ ᱯᱤᱰᱜᱟᱹᱣ ᱟᱹᱪᱩᱨᱚᱜ ᱠᱟᱱᱟ᱾ ᱦᱤᱱᱟᱹ ᱱᱤᱭᱟᱹ ᱦᱟᱞᱟᱝ ᱠᱟᱛᱮ ᱠᱟᱴᱟᱨ ᱠᱩᱴᱩᱨ ᱠᱚ ᱦᱟᱰᱟᱵ ᱡᱚᱝ ᱠᱟᱱᱟ᱾ ᱡᱟᱦᱟᱸ ᱜᱮᱠᱚ ᱧᱟᱢᱮᱫ, ᱚᱱᱟ ᱜᱮ ᱢᱚᱱ ᱠᱩᱥᱤ ᱠᱚ ᱡᱚᱢᱮᱫᱟ᱾ ᱞᱮᱛᱟᱲ ᱜᱮ ᱧᱤᱫᱟᱹ ᱜᱚᱰᱚ ᱠᱚᱣᱟᱜ ᱠᱟᱴᱟᱨ ᱠᱩᱴᱩᱨ ᱟᱸᱡᱚᱢ ᱛᱮ ᱢᱟᱹᱛᱤᱭᱟᱜ ᱢᱚᱱᱮ ᱫᱚ ᱟᱨᱦᱚᱸ ᱵᱟᱹᱲᱤᱡᱚᱜ ᱠᱟᱱᱟ᱾ ᱪᱮᱫᱟᱜ ᱥᱮ ᱢᱟᱹᱭ ᱦᱚᱸ ᱯᱟᱞᱮᱱ ᱱᱚᱝᱠᱟ ᱜᱮ ᱞᱟᱹᱰᱩ ᱡᱚᱢ ᱞᱟᱹᱜᱤᱫ ᱟᱹᱰᱤ ᱨᱟᱹᱥᱠᱟᱹ ᱞᱮᱱ᱾ ᱜᱤᱫᱽᱨᱟᱹ ᱢᱚᱱᱮ ᱛᱤᱱᱟᱹᱜ ᱪᱚᱝ ᱡᱚᱢ ᱥᱟᱱᱟ ᱞᱮᱫᱮᱭᱟ᱾ ᱚᱱᱟ ᱠᱚ ᱠᱟᱛᱷᱟ ᱜᱮ ᱢᱟᱹᱛᱤ ᱫᱚ ᱢᱚᱱᱮ ᱨᱮ ᱜᱩᱨᱞᱟᱹᱣ ᱟᱹᱪᱩᱨᱟᱭ ᱠᱟᱱᱟ᱾ ᱜᱤᱫᱟᱹᱨᱟᱜ ᱫᱩᱠ ᱠᱟᱛᱷᱟ ᱫᱤᱥᱟᱹᱛᱮ ᱢᱮᱫ ᱠᱤᱱ ᱵᱟᱝ ᱞᱟᱴᱷᱟᱜ ᱠᱟᱱ ᱛᱟᱭᱟ᱾ ᱱᱚᱝᱠᱟᱱ ᱚᱠᱛᱚ ᱥᱟᱸᱜᱮ ᱥᱤᱠᱲᱤᱡᱟᱜ ᱥᱩ ᱛᱮ ᱢᱟᱫᱷᱟ ᱦᱚᱸᱭ ᱮᱵᱷᱮᱱ ᱮᱱᱟ᱾ ᱮᱵᱷᱮᱱ ᱛᱚᱨᱟ ᱢᱟᱫᱷᱟ ᱫᱚ ᱵᱟᱦᱨᱮᱭ ᱚᱰᱚᱠ ᱮᱱᱟ᱾ ᱱᱚᱛᱮ ᱢᱟᱹᱛᱤ ᱫᱚ ᱡᱟᱹᱯᱤᱫ ᱦᱚᱲ ᱞᱮᱠᱟᱭ ᱛᱷᱤᱨ ᱦᱟᱹᱯᱤ ᱟᱠᱟᱱᱟ᱾ ᱢᱟᱫᱷᱟ ᱫᱚ ᱦᱮᱡ ᱠᱟᱛᱮ ᱟᱨᱦᱚᱸᱭ ᱜᱤᱛᱤᱡ ᱨᱩᱣᱟᱹᱲ ᱮᱱᱟ᱾ ᱢᱮᱱᱠᱷᱟᱱ ᱫᱚᱦᱲᱟ ᱢᱮᱫ ᱟᱹᱣᱨᱤ ᱞᱟᱴᱷᱟᱜ ᱛᱮᱜᱮᱭ ᱵᱩᱡᱷᱟᱹᱣ ᱛᱤᱭᱳᱜ ᱠᱮᱫᱟ, ᱢᱟᱹᱛᱤ ᱫᱚᱭ ᱮᱵᱷᱮᱱ ᱜᱮᱭᱟ᱾ ᱩᱱ ᱚᱠᱛᱚ ᱢᱟᱫᱷᱟᱭ ᱢᱮᱱ ᱜᱚᱫ ᱠᱮᱫᱟ, ᱦᱮᱸ ᱜᱚ, ᱛᱤᱨᱮᱢ ᱮᱵᱷᱮᱱ ᱟᱠᱟᱱᱟ? ᱵᱟᱹᱧ ᱵᱩᱡᱷᱟᱹᱣ ᱞᱮᱫ ᱢᱮ ᱫᱚ᱾ ᱦᱮᱸ, ᱮᱵᱷᱮᱱ ᱟᱠᱟᱱᱟᱹᱧ᱾ ᱢᱟᱹᱛᱤᱭᱟᱜ ᱯᱩᱥᱴᱟᱹ ᱥᱟᱺᱦᱤᱡ ᱨᱚᱲ ᱟᱸᱡᱚᱢ ᱛᱮ ᱢᱟᱫᱷᱟ ᱫᱚ ᱟᱪᱚᱠ ᱜᱚᱫ ᱮᱱᱟᱭ᱾ ᱚᱱᱟᱛᱮ ᱟᱨᱦᱚᱸᱭ ᱠᱩᱞᱤ ᱫᱟᱨᱟᱢ ᱠᱮᱫᱮᱭᱟ, ᱢᱟᱹᱭ ᱮᱸᱜᱟᱛ, ᱟᱢ ᱫᱚ ᱵᱟᱢ ᱡᱟᱹᱯᱤᱫ ᱟᱠᱟᱫᱟ ᱥᱮ ᱪᱮᱫ? ᱪᱮᱫᱟᱜ ᱱᱤᱛᱚᱜ ᱛᱟᱞᱟ ᱧᱤᱫᱟᱹ ᱦᱚᱸ ᱮᱵᱷᱮᱱ ᱜᱮ ᱢᱮᱱᱟᱢ ᱫᱚ? ᱦᱮᱸ ᱜᱚ, ᱴᱷᱤᱠ ᱜᱮᱢ ᱞᱟᱹᱭ ᱟᱠᱟᱫᱟ, ᱮᱵᱷᱮᱱ ᱜᱮ ᱢᱤᱱᱟᱹᱧᱟ᱾ ᱢᱮᱱᱠᱷᱟᱱ ᱪᱮᱫᱟᱜ? ᱦᱚᱲᱢᱚ ᱠᱚ ᱵᱮᱥ ᱵᱟᱢ ᱵᱩᱡᱷᱟᱹᱣ ᱮᱫᱟ ᱥᱮ ᱪᱮᱫ? ᱵᱟᱝᱟ ᱜᱚ, ᱚᱱᱠᱟ ᱡᱟᱦᱟᱱᱟᱜ ᱫᱚ ᱵᱟᱝᱟ᱾ ᱛᱟᱦᱚᱞᱮ ᱟᱫᱚ ᱪᱮᱫ? ᱪᱮᱫᱟᱜ ᱵᱟᱢ ᱡᱟᱹᱯᱤᱫ ᱟᱠᱟᱫᱟ? ᱥᱟᱨᱟ ᱫᱤᱱᱚᱢᱟᱱ ᱵᱟᱢ ᱛᱟᱦᱮᱸ ᱠᱟᱱᱟ᱾ ᱩᱱ ᱥᱟᱺᱜᱤᱧ ᱯᱚᱧᱪᱟᱭᱮᱛ ᱚᱯᱷᱤᱥ ᱛᱟᱲᱟᱢ ᱛᱮᱯᱮ ᱪᱟᱞᱟᱣ ᱦᱮᱡ ᱮᱱᱟ, ᱟᱨᱦᱚᱸ ᱩᱱᱟᱹᱜ ᱮᱢ ᱞᱚᱦᱚᱫ ᱮᱱᱟ᱾ ᱥᱟᱨᱟ ᱫᱤᱱᱚᱢᱟᱱ ᱩᱱᱟᱹᱜ ᱮᱢ ᱞᱟᱸᱜᱟ ᱟᱠᱟᱱ ᱨᱮᱦᱚᱸ᱾ ᱦᱳᱭ ᱜᱚ, ᱩᱱᱟᱹᱜ ᱞᱟᱸᱜᱟ ᱦᱚᱲᱢᱚ ᱨᱮᱦᱚᱸ ᱢᱮᱫ ᱠᱤᱱ ᱜᱮ ᱵᱟᱝ ᱞᱟᱴᱷᱟᱜ ᱠᱟᱱ ᱛᱤᱧᱟ᱾ ᱢᱮᱱᱠᱷᱟᱱ ᱪᱮᱫᱟᱜ? ᱢᱟᱹᱭ ᱦᱚᱛᱮᱡ ᱛᱮ᱾ ᱢᱟᱹᱭᱤᱧ ᱫᱤᱥᱟᱹᱭᱮ ᱠᱟᱱᱟ᱾ ᱢᱟᱥᱮ ᱫᱤᱥᱟᱹᱭ ᱢᱮ, ᱛᱤᱱᱟᱹᱜ ᱮ ᱨᱟᱜ ᱠᱮᱫᱟ ᱤᱧ ᱦᱚᱛᱮᱡ ᱛᱮᱜᱮ ᱛᱚ᱾ ᱦᱮᱸ, ᱟᱫᱚᱢ ᱪᱤᱠᱟᱹᱭᱟ? ᱥᱟᱡᱮ ᱛᱚ ᱟᱨ ᱵᱟᱢ ᱨᱟᱜ ᱦᱚᱪᱚ ᱟᱠᱟᱫᱮᱭᱟ᱾ ᱫᱚᱢᱮᱭ ᱫᱟᱜ ᱠᱮᱫ ᱠᱷᱟᱹᱛᱤᱨ ᱛᱮᱜᱮ ᱛᱚ ᱚᱱᱠᱟ ᱫᱚ ᱦᱩᱭ ᱮᱱᱟ᱾ ᱵᱟᱝ ᱜᱚ, ᱪᱮᱫᱟᱜ ᱪᱚᱝ ᱚᱱᱟ ᱜᱮ ᱵᱟᱹᱧ ᱦᱤᱲᱤᱧ ᱫᱟᱲᱮᱭᱟᱜ ᱠᱟᱱᱟ᱾ ᱢᱟᱹᱭ ᱮᱸᱜᱟᱛ, ᱠᱟᱛᱷᱟ ᱫᱚ ᱴᱷᱤᱠ ᱜᱮᱢ ᱞᱟᱹᱭ ᱟᱠᱟᱫᱟ᱾ ᱢᱟᱹᱭᱟᱜ ᱢᱮᱫ ᱫᱟᱜ ᱧᱮᱞᱛᱮ ᱤᱧ ᱦᱚᱸ ᱫᱚᱢᱮ ᱨᱟᱜ ᱥᱟᱱᱟᱧ ᱠᱟᱱ ᱛᱟᱦᱮᱸ᱾ ᱱᱚᱝᱠᱟ ᱛᱷᱩᱛᱤ ᱚᱠᱛᱚ ᱵᱟᱱᱟ ᱦᱚᱲ ᱛᱮ ᱜᱤᱛᱤᱡ ᱛᱟᱞᱟ ᱟᱠᱟᱫᱮ ᱢᱟᱹᱭ ᱠᱤᱱ ᱦᱟᱹᱢᱵᱩᱫ ᱩᱠᱩ ᱟᱠᱟᱫᱮᱭᱟ᱾ ᱠᱟᱲᱟᱝ ᱧᱩᱛ ᱛᱮ ᱦᱟᱢᱟᱞ ᱟᱠᱟᱱ ᱧᱤᱫᱟᱹ ᱞᱮᱠᱟᱜᱮ ᱵᱟᱱᱟ ᱦᱚᱲᱟᱜ ᱢᱚᱱᱮ ᱜᱮ ᱫᱩᱠ ᱛᱮ ᱦᱟᱢᱟᱞ ᱵᱷᱟᱹᱨᱤᱭᱟᱹ ᱟᱠᱟᱱ ᱛᱟᱹᱠᱤᱱᱟ᱾ ᱱᱚᱝᱠᱟ ᱦᱟᱢᱟᱞ ᱢᱚᱱᱮ ᱜᱩᱜᱩ ᱠᱟᱛᱮ ᱜᱮ ᱢᱟᱹᱛᱤᱭ ᱢᱮᱱ ᱜᱚᱫ ᱠᱮᱫᱟ, ᱮ ᱜᱳ, ᱡᱟᱦᱟᱸ ᱛᱤᱱᱟᱹᱜ ᱢᱤᱴᱤᱝ ᱢᱤᱪᱷᱤᱞ ᱠᱚ ᱦᱚᱦᱚᱭ ᱨᱮᱦᱚᱸ, ᱟᱫᱚ ᱢᱟᱹᱭ ᱫᱚ ᱛᱤᱥ ᱦᱚᱸ ᱵᱟᱹᱧ ᱵᱟᱹᱜᱤᱭᱟᱭᱟ᱾ ᱛᱤᱥ ᱦᱚᱸ ᱡᱟᱦᱟᱱᱟᱜ ᱵᱟᱹᱧ ᱟᱸᱥ ᱦᱚᱴᱚ ᱠᱟᱭᱟ᱾ ᱦᱳᱭ, ᱴᱷᱤᱠᱮᱢ ᱞᱟᱹᱭ ᱟᱠᱟᱫᱟ ᱜᱳ᱾ ᱢᱮᱱᱠᱷᱟᱱ ᱜᱟᱯᱟ ᱥᱮᱛᱟᱜ ᱵᱮᱨᱮᱫ ᱪᱷᱚᱴ ᱢᱟᱹᱭ ᱡᱩᱫᱤ ᱟᱨᱦᱚᱸ ᱞᱟᱹᱰᱩ ᱞᱟᱹᱜᱤᱫ ᱮ ᱟᱹᱲᱤ ᱠᱷᱟᱱ, ᱩᱱᱫᱚ ᱪᱮᱫ ᱞᱟᱝ ᱪᱤᱠᱟᱹᱭᱟ? ᱚᱱᱟ ᱠᱚᱜᱮ ᱛᱚ ᱩᱱ ᱜᱷᱟᱹᱲᱤᱡ ᱜᱤᱛᱤᱡ ᱛᱷᱤᱨ ᱠᱟᱛᱮᱧ ᱩᱭᱦᱟᱹᱨᱮᱫ ᱛᱟᱦᱮᱸᱫ ᱜᱳ᱾ ᱛᱟᱦᱚᱞᱮ ᱪᱮᱫ ᱮᱢ ᱵᱷᱟᱹᱵᱤ ᱟᱠᱟᱫᱟ, ᱢᱟᱹᱭ ᱮᱸᱜᱟᱛ? ᱦᱳᱭ ᱜᱳ, ᱡᱷᱚᱲᱟ ᱨᱮ ᱢᱤᱫ ᱵᱚᱡᱷᱟ ᱜᱟᱱ ᱟᱹᱠᱷᱨᱤᱧ ᱥᱟᱨᱮᱡ ᱥᱟᱦᱟᱱ ᱢᱮᱱᱟᱜ ᱜᱮᱭᱟ᱾ ᱚᱱᱟᱜᱮ ᱜᱟᱯᱟ ᱵᱷᱳᱨ ᱨᱮ ᱢᱳᱲ ᱛᱮ ᱟᱹᱠᱷᱨᱤᱧ ᱤᱧ ᱤᱫᱤᱭᱟ᱾ ᱟᱨ ᱢᱟᱹᱭ ᱞᱟᱹᱜᱤᱫ ᱞᱟᱹᱰᱩᱧ ᱠᱤᱨᱤᱧ ᱟᱹᱜᱩᱭᱟ᱾ ᱦᱮᱸ ᱜᱳ, ᱢᱟᱹᱭ ᱛᱤᱱᱟᱹᱜ ᱮ ᱨᱟᱹᱥᱠᱟᱹᱜᱼᱟ, ᱵᱟᱝ ᱥᱮ? ᱴᱷᱤᱠ ᱜᱮᱢ ᱞᱟᱹᱭ ᱠᱮᱫᱟ ᱢᱟᱹᱭ ᱮᱸᱜᱟᱛ, ᱮᱠᱟᱞ ᱥᱟᱹᱨᱤ ᱠᱟᱛᱷᱟ ᱜᱮᱢ ᱞᱟᱹᱭ ᱠᱟᱫᱟ᱾ ᱫᱮ, ᱞᱚᱜᱚᱱ ᱡᱟᱹᱯᱤᱫ ᱦᱚᱫᱟᱞᱟᱝ᱾ ᱥᱤᱢᱨᱟᱜ ᱥᱟᱶᱛᱮᱧ ᱦᱚᱦᱚ ᱟᱢᱟ᱾ ᱟᱨ ᱪᱟᱞᱟᱣ ᱜᱚᱫᱚᱜ ᱛᱟᱞᱟᱝ ᱢᱮ, ᱦᱳᱭ ᱥᱮ? ᱱᱚᱝᱠᱟ ᱜᱩᱱᱤ ᱵᱷᱟᱹᱵᱤ ᱛᱷᱩᱛᱤ ᱛᱷᱩᱛᱤ ᱛᱮᱜᱮ ᱢᱟᱫᱷᱟ ᱟᱨ ᱢᱟᱹᱛᱤ ᱫᱚ ᱢᱟᱹᱭ ᱦᱟᱹᱢᱵᱩᱫ ᱠᱟᱛᱮ ᱠᱤᱱ ᱡᱟᱹᱯᱤᱫ ᱠᱮᱫᱟ᱾ ᱥᱩᱯᱩᱰᱤ ᱟᱛᱳ ᱨᱮᱱ ᱟᱨ ᱢᱚᱬᱮ ᱦᱚᱲ ᱞᱮᱠᱟᱜᱮ ᱢᱟᱫᱷᱟᱣᱟᱜ ᱦᱟᱞᱚᱛ ᱦᱚᱸ᱾ ᱟᱹᱰᱤ ᱚᱵᱷᱟᱵᱽ ᱨᱮᱭᱟᱜ ᱥᱚᱝᱥᱟᱨ ᱛᱟᱭ᱾ ᱫᱤᱱᱟᱹᱢ ᱦᱤᱞᱳᱜ ᱦᱚᱲ ᱚᱲᱟᱜ ᱨᱮ ᱢᱩᱱᱤᱥ ᱠᱟᱹᱢᱤ ᱠᱟᱛᱮ ᱫᱤᱱ ᱠᱚᱭ ᱠᱷᱟᱸᱰᱟᱣ ᱮᱫᱟ᱾ ᱩᱱ ᱫᱟᱨᱟ ᱫᱚ ᱢᱟᱫᱷᱟ ᱟᱨ ᱢᱟᱹᱛᱤ ᱚᱲᱟᱜ ᱥᱤᱢ ᱯᱚᱴᱚᱢ ᱦᱚᱴᱚ ᱠᱟᱛᱮ ᱡᱮ ᱡᱟᱦᱟᱨ ᱠᱟᱹᱢᱤ ᱠᱤᱱ ᱪᱟᱞᱟᱜ ᱠᱟᱱ ᱛᱟᱦᱮᱸᱫ᱾ ᱢᱟᱫᱷᱟ ᱫᱚ ᱦᱚᱲ ᱚᱲᱟᱜ ᱥᱟᱦᱟᱱ ᱯᱟᱲᱟᱜ ᱠᱷᱟᱱ ᱢᱟᱹᱛᱤ ᱫᱚ ᱴᱮᱠᱴᱟᱨ ᱠᱟᱹᱢᱤ᱾ ᱱᱚᱝᱠᱟ ᱠᱟᱛᱮ ᱟᱹᱠᱤᱱ ᱥᱩᱢᱩᱝ ᱫᱚ ᱦᱳᱭᱳᱜ ᱠᱟᱱ ᱛᱟᱦᱮᱸᱫ ᱜᱮ᱾ ᱢᱮᱱᱠᱷᱟᱱ ᱱᱮᱛᱟᱨ ᱫᱚ ᱢᱟᱹᱭ ᱦᱳᱭ ᱛᱟᱭᱚᱢ ᱠᱷᱚᱱ ᱢᱟᱹᱛᱤ ᱫᱚ ᱚᱠᱟ ᱜᱮ ᱵᱟᱭ ᱪᱟᱞᱟᱣ ᱫᱟᱲᱮ ᱟᱠᱟᱫᱟ᱾ ᱜᱤᱫᱽᱨᱟᱹ ᱵᱟᱹᱜᱤ ᱠᱟᱛᱮ ᱪᱤᱠᱟᱹᱛᱮᱭ ᱪᱟᱞᱟᱜᱼᱟ? ᱱᱤᱛᱚᱜ ᱢᱟ ᱟᱨᱦᱚᱸ ᱥᱟᱫᱽ ᱨᱮᱱ ᱢᱟᱹᱭ ᱛᱟᱹᱠᱤᱱ ᱦᱟᱨᱟ ᱜᱚᱫ ᱟᱠᱟᱱ ᱛᱮ ᱛᱷᱤᱨ ᱜᱮ ᱵᱟᱭ ᱛᱟᱦᱮᱱᱟ᱾ ᱜᱚᱴᱟ ᱨᱟᱪᱟ ᱠᱚᱨᱮᱭ ᱫᱟᱹᱲ ᱵᱟᱲᱟᱭᱟ, ᱯᱟᱨᱠᱚᱢ ᱞᱟᱛᱟᱨ ᱠᱚᱨᱮᱭ ᱜᱩᱭᱩᱝ ᱟᱹᱪᱩᱨᱚᱜᱼᱟ᱾ ᱛᱚᱵᱮ ᱟᱡ ᱟᱭᱳ ᱫᱚ ᱮᱠᱟᱞ ᱵᱟᱭ ᱵᱟᱹᱜᱤᱭᱟᱭᱟ᱾ ᱢᱟᱹᱛᱤ ᱦᱚᱸ ᱢᱤᱫ ᱜᱷᱟᱹᱲᱤ ᱦᱚᱸ ᱜᱤᱫᱽᱨᱟᱹ ᱫᱚ ᱢᱮᱫ ᱠᱷᱚᱱ ᱵᱟᱭ ᱥᱟᱦᱟᱭᱮᱭᱟ᱾ ᱢᱮᱱᱠᱷᱟᱱ ᱢᱤᱫ ᱫᱤᱱ ᱫᱚᱭ ᱵᱟᱹᱜᱤ ᱦᱚᱴᱚ ᱟᱫᱮ ᱛᱟᱦᱮᱸᱫ᱾ ᱚᱱᱟ ᱢᱟᱲᱟᱝ ᱦᱤᱞᱳᱜ ᱟᱹᱭᱩᱵ ᱵᱮᱲᱟ ᱢᱟᱫᱷᱟ ᱠᱟᱹᱢᱤ ᱠᱷᱚᱱ ᱨᱩᱣᱟᱹᱲ ᱛᱟᱭᱚᱢ ᱜᱮ ᱢᱟᱹᱛᱤ ᱢᱮᱱ ᱜᱚᱫ ᱠᱮᱫᱟᱭ, ᱮ ᱜᱳ, ᱜᱟᱯᱟ ᱫᱚ ᱠᱟᱹᱢᱤ ᱟᱞᱚᱢ ᱪᱟᱞᱟᱜᱼᱟ᱾ ᱪᱮᱫᱟᱜ? ᱠᱟᱹᱢᱤ ᱵᱟᱹᱧ ᱪᱟᱞᱟᱣ ᱞᱮᱱᱠᱷᱟᱱ? ᱵᱟᱝ ᱜᱳ, ᱜᱟᱯᱟ ᱫᱚ ᱯᱚᱧᱪᱟᱭᱮᱛ ᱚᱯᱷᱤᱥ ᱨᱮ ᱢᱚᱦᱤᱞᱟ ᱜᱨᱩᱯ ᱠᱚᱣᱟᱜ ᱢᱤᱴᱤᱝ ᱠᱚ ᱦᱚᱦᱚ ᱟᱠᱟᱫᱟ᱾ ᱮᱱᱟᱱ ᱜᱮ ᱵᱷᱟᱴᱩ ᱟᱡ ᱟᱭᱳᱭ ᱞᱟᱹᱭ ᱦᱚᱴᱚ ᱟᱠᱟᱫᱟ᱾ ᱚᱱᱟᱛᱮ ᱪᱟᱞᱟᱣ ᱛᱮᱜᱮ ᱦᱩᱭ ᱟᱹᱧᱟ᱾ ᱢᱟᱹᱭ ᱮᱸᱜᱟᱛ, ᱠᱟᱛᱷᱟ ᱢᱟᱛᱚ ᱴᱷᱤᱠ ᱜᱮᱢ ᱞᱟᱹᱭ ᱠᱮᱫᱟ, ᱢᱮᱱᱠᱷᱟᱱ ᱢᱟᱹᱭ ᱫᱚ ᱤᱧ ᱥᱟᱶ ᱫᱚᱭ ᱛᱟᱦᱮᱱᱟ? ᱪᱮᱫᱟᱜ ᱪᱚ ᱵᱟᱭ ᱛᱟᱦᱮᱱᱟ? ᱛᱟᱦᱮᱱᱟᱭ ᱱᱟᱦᱟᱜ, ᱚᱱᱟ ᱵᱮᱜᱚᱨ ᱤᱧᱤᱧ ᱵᱩᱞᱟᱹᱣ ᱦᱚᱴᱚ ᱠᱟᱭᱟ ᱛᱚ᱾ ᱛᱟᱹᱭ ᱜᱮ ᱛᱟᱦᱚᱞᱮ᱾ ᱫᱚᱥᱟᱨ ᱦᱤᱞᱳᱜ ᱫᱚ ᱥᱮᱛᱟᱜ ᱠᱷᱚᱱ ᱢᱟᱛᱤ ᱫᱚᱭ ᱥᱟᱹᱛᱚᱜ ᱠᱟᱱᱟ᱾ ᱯᱚᱧᱪᱟᱭᱮᱛ ᱚᱯᱷᱤᱥ ᱠᱚ ᱪᱟᱞᱟᱜᱼᱟ᱾ ᱢᱚᱦᱤᱞᱟ ᱜᱨᱩᱯ ᱠᱚᱣᱟᱜ ᱢᱤᱴᱤᱝ᱾ ᱟᱹᱰᱤ ᱥᱟᱺᱜᱤᱧ ᱛᱟᱲᱟᱢ ᱤᱫᱤ ᱦᱩᱭᱩᱜᱼᱟ᱾ ᱚᱱᱟᱛᱮ ᱵᱷᱟᱴᱩ ᱟᱡ ᱟᱭᱳ ᱛᱟᱠᱚ ᱟᱹᱰᱤ ᱠᱷᱚᱱᱟᱜ ᱰᱚᱰᱮ ᱠᱚ ᱦᱤᱡᱩᱜ ᱠᱟᱱᱟ᱾ ᱢᱟᱛᱤ ᱪᱟᱞᱟᱜ ᱞᱟᱹᱜᱤᱫ ᱥᱟᱹᱛᱚᱜ ᱠᱟᱱ ᱧᱮᱞᱛᱮ ᱢᱟᱹᱭᱮ ᱢᱮᱱ ᱜᱚᱫ ᱠᱮᱫᱟ, ᱮᱭᱩ, ᱤᱧ ᱦᱚᱸ ᱢᱟᱢᱟ ᱚᱲᱟᱜ ᱤᱧ ᱪᱟᱞᱟᱜᱼᱟ᱾ ᱵᱟᱝᱟ ᱢᱟᱹᱭ, ᱢᱟᱢᱟ ᱚᱲᱟᱜ ᱫᱚ ᱵᱟᱹᱧ ᱪᱟᱞᱟᱜ ᱠᱟᱱᱟ᱾ ᱛᱚᱵᱮ ᱥᱟᱹᱲᱤᱢ ᱵᱟᱸᱫᱮ ᱟᱠᱟᱫ ᱫᱚ? ᱮ ᱢᱟᱹᱭ, ᱤᱧ ᱥᱮ ᱵᱟᱝ ᱯᱚᱧᱪᱟᱭᱮᱛ ᱚᱯᱷᱤᱥ ᱤᱧ ᱪᱟᱞᱟᱜᱼᱟ᱾ ᱟᱨ ᱱᱤᱛ ᱜᱮ ᱦᱮᱡ ᱜᱚᱫᱚᱜ ᱟᱹᱧ᱾ ᱟᱨ ᱟᱢ ᱞᱟᱹᱜᱤᱫ ᱞᱟᱹᱰᱩᱧ ᱟᱹᱜᱩ ᱛᱚᱨᱟ ᱟᱢᱟ, ᱦᱳᱭ ᱥᱮ? ᱵᱟᱝ, ᱤᱧ ᱦᱚᱧ ᱪᱟᱞᱟᱜ ᱜᱮᱭᱟ᱾ ᱳ ᱵᱟᱵᱟ ᱨᱮ, ᱥᱳᱱᱟ ᱵᱤᱴᱤ ᱠᱟᱱ ᱛᱤᱧᱟ᱾ ᱦᱮᱡ ᱜᱚᱫᱚᱜ ᱟᱹᱧ ᱛᱚ᱾ ᱟᱨ ᱵᱟᱰᱟᱭᱟᱢ ᱥᱮ, ᱟᱹᱰᱤ ᱩᱛᱟᱹᱨ ᱞᱟᱹᱰᱩᱧ ᱟᱹᱜᱩᱣᱟᱢᱟ᱾ ᱵᱟᱝ, ᱤᱧ ᱫᱩᱧ ᱪᱟᱞᱟᱜ ᱜᱮᱭᱟ᱾ ᱢᱟᱹᱭ, ᱢᱟᱹᱭ, ᱟᱸᱡᱚᱢ ᱢᱮᱥᱮ, ᱟᱞᱟᱝ ᱞᱟᱝ ᱛᱟᱦᱮᱱᱟ, ᱦᱳᱭ ᱥᱮ? ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱟᱨ ᱟᱢ ᱟᱭᱳ ᱠᱷᱟᱱ ᱫᱚ ᱟᱞᱟᱝ ᱞᱟᱹᱜᱤᱫ ᱞᱟᱹᱰᱩᱭ ᱟᱹᱜᱩᱭᱟ᱾ ᱦᱮᱸ, ᱟᱹᱰᱤ ᱩᱥᱛᱟᱹᱨ ᱞᱟᱹᱰᱩᱭ ᱟᱹᱜᱩᱭᱟ᱾ ᱦᱮᱸ᱾ ᱦᱳᱭ ᱵᱤᱴᱤ, ᱟᱢ ᱵᱟᱵᱟ ᱟᱨ ᱟᱢ ᱞᱟᱹᱜᱤᱫ ᱞᱟᱹᱰᱩᱧ ᱟᱹᱜᱩᱭᱟ, ᱦᱳᱭ ᱥᱮ? ᱮᱭᱩ, ᱛᱟᱦᱞᱮ ᱟᱹᱰᱤ ᱩᱛᱟᱹᱨ ᱟᱹᱜᱩᱭ ᱢᱮ, ᱱᱩᱱᱟᱹᱜ ᱜᱟᱱ᱾ ᱦᱳᱭ ᱵᱤᱴᱤ, ᱱᱚᱣᱟ ᱟᱧᱪᱟᱨ ᱨᱮ ᱡᱟᱦᱟᱸ ᱛᱤᱱᱟᱹᱜ ᱥᱟᱦᱚᱵᱼᱟ, ᱩᱱᱟᱹᱜ ᱜᱤᱧ ᱜᱷᱮᱸᱴ ᱟᱹᱜᱩᱭᱟ᱾ ᱱᱚᱝᱠᱟ ᱠᱟᱛᱮ ᱢᱟᱹᱭ ᱫᱚᱭ ᱵᱩᱞᱟᱹᱣ ᱮᱱᱟ᱾ ᱟᱫᱚ ᱮᱠᱟᱞ ᱵᱟᱝ ᱵᱤᱞᱚᱢ ᱠᱟᱛᱮ ᱮᱴᱟᱜ ᱵᱟᱹᱦᱩᱲᱤᱭᱟᱹ ᱠᱚ ᱥᱟᱶ ᱢᱟᱛᱤ ᱦᱚᱸ ᱵᱟᱹᱫᱽ ᱦᱚᱨ ᱛᱮ ᱯᱚᱧᱪᱟᱭᱮᱛ ᱚᱯᱷᱤᱥ ᱥᱮᱫ ᱮ ᱢᱚᱦᱰᱟᱭᱮᱱᱟ᱾ ᱠᱮᱭᱚᱝ ᱯᱮᱴᱚᱝ ᱜᱟᱭᱟᱨ ᱜᱩᱭᱩᱨ ᱠᱚ ᱛᱟᱲᱟᱢ ᱟᱠᱟᱫᱟ᱾ ᱮᱱᱦᱚᱸ ᱢᱟᱛᱤᱭᱟᱜ ᱢᱚᱱᱮ ᱫᱚ ᱢᱟᱹᱭ ᱴᱷᱮᱱ ᱜᱮ᱾ ᱪᱮᱫᱟᱜ ᱥᱮ ᱛᱤᱥ ᱦᱚᱸ ᱱᱚᱝᱠᱟ ᱫᱚ ᱵᱟᱭ ᱵᱟᱹᱜᱤ ᱵᱟᱲᱟ ᱟᱠᱟᱫᱮᱭᱟ᱾ ᱯᱟᱞᱮᱱ ᱟᱡ ᱫᱤᱥᱟᱹᱛᱮ ᱢᱟᱹᱭᱮ ᱨᱟᱜᱽ, ᱚᱱᱟ ᱠᱚ ᱠᱟᱛᱷᱟ ᱜᱮ ᱢᱟᱛᱤ ᱫᱚᱭ ᱜᱩᱱᱤ ᱵᱷᱟᱹᱵᱤ ᱤᱫᱤᱭᱮᱫᱟ᱾ ᱚᱠᱛᱚ ᱫᱚ ᱛᱟᱨᱟᱥᱤᱧ ᱜᱚᱫ ᱟᱠᱟᱱᱟ᱾ ᱯᱚᱧᱪᱟᱭᱮᱛ ᱨᱮ ᱟᱭᱢᱟ ᱜᱷᱟᱹᱲᱤᱡ ᱢᱤᱴᱤᱝ ᱦᱩᱭᱮᱱ ᱛᱮ ᱟᱹᱰᱤ ᱵᱤᱞᱚᱢ ᱜᱚᱫ ᱟᱠᱟᱱᱟ᱾ ᱢᱤᱴᱤᱝ ᱟᱠᱷᱲᱟ ᱨᱮ ᱥᱮᱴᱮᱨ ᱞᱮᱱ ᱥᱟᱱᱟᱢ ᱛᱤᱨᱞᱟᱹ ᱠᱚᱜᱮ ᱪᱟ ᱟᱨ ᱵᱟᱨᱭᱟ ᱠᱟᱛᱮ ᱵᱤᱥᱠᱩᱴ ᱠᱚ ᱮᱢ ᱟᱠᱟᱫ ᱠᱚᱣᱟ᱾ ᱢᱤᱴᱤᱝ ᱪᱟᱞᱟᱜ ᱛᱩᱞᱩᱡ ᱜᱮ ᱡᱮ ᱡᱟᱦᱟᱨ ᱵᱤᱥᱠᱩᱴ ᱠᱚ ᱡᱚᱢ ᱠᱮᱫᱟ, ᱚᱱᱟ ᱥᱟᱶᱛᱮ ᱪᱟ ᱦᱚᱸᱠᱚ ᱧᱩ ᱟᱬᱜᱚ ᱟᱫᱟ᱾ ᱢᱮᱱᱠᱷᱟᱱ ᱢᱟᱹᱛᱤ ᱫᱚ ᱪᱟ ᱫᱚᱭ ᱧᱩ ᱠᱮᱫ ᱨᱮᱦᱚᱸ ᱵᱤᱥᱠᱩᱴ ᱫᱚ ᱵᱟᱭ ᱡᱚᱢ ᱞᱮᱫᱟ᱾ ᱩᱱᱤ ᱫᱚ ᱛᱤᱨᱞᱟᱹ ᱜᱟᱫᱮᱞ ᱨᱮᱜᱮ ᱩᱠᱩ ᱩᱠᱩᱛᱮ ᱵᱤᱥᱠᱩᱴ ᱠᱤᱱ ᱞᱩᱜᱽᱲᱤᱡ ᱟᱧᱪᱟᱨ ᱨᱮᱭ ᱜᱷᱮᱸᱴ ᱫᱚᱦᱚ ᱠᱮᱫᱟ, ᱪᱮᱫᱟᱜ ᱥᱮ ᱢᱟᱹᱭ ᱠᱟᱛᱷᱟᱭ ᱮᱢ ᱟᱠᱟᱫᱮᱭᱟ ᱞᱟᱹᱰᱩᱭ ᱤᱫᱤᱭᱟᱭᱟ᱾ ᱱᱚᱝᱠᱟ ᱠᱟᱛᱮ ᱢᱤᱴᱤᱝ ᱪᱟᱵᱟ ᱥᱟᱶᱛᱮ ᱥᱟᱱᱟᱢ ᱛᱤᱨᱞᱟᱹ ᱠᱚ ᱡᱮ ᱡᱟᱦᱟᱨ ᱠᱚ ᱵᱷᱤᱝ ᱵᱷᱟᱸᱜᱚᱲ ᱮᱱᱟ᱾ ᱵᱷᱟᱴᱩ ᱟᱡ ᱟᱭᱳ ᱛᱟᱠᱚ ᱥᱟᱶ ᱢᱟᱹᱛᱤ ᱦᱚᱸ ᱩᱥᱟᱹᱨᱟ ᱚᱲᱟᱜ ᱥᱮᱫ ᱮ ᱛᱟᱲᱟᱢ ᱟᱠᱟᱫᱟ᱾ ᱥᱟᱺᱜᱤᱧ ᱦᱚᱨ ᱵᱮᱲᱟᱭ ᱦᱟᱹᱥᱩᱨ ᱞᱟᱹᱜᱤᱫᱚᱜ ᱠᱟᱱᱟ, ᱥᱟᱶᱛᱮ ᱦᱚᱭ ᱫᱟᱜ ᱨᱤᱢᱤᱞ ᱦᱚᱸ ᱜᱩᱨᱞᱟᱹᱣ ᱦᱤᱡᱩᱜ ᱠᱟᱱᱟ᱾ ᱦᱮᱸᱫᱮ ᱨᱤᱢᱤᱞ ᱧᱮᱞᱛᱮ ᱢᱟᱹᱛᱤ ᱛᱟᱠᱚ ᱞᱚᱜᱚᱱ ᱠᱚ ᱛᱟᱲᱟᱢ ᱟᱠᱟᱫᱟ, ᱢᱮᱱᱠᱷᱟᱱ ᱵᱟᱝ ᱠᱚ ᱞᱟᱹᱠ ᱫᱟᱲᱮᱭᱟᱫᱟ᱾ ᱟᱹᱰᱤ ᱡᱮᱞᱮᱧ ᱵᱟᱹᱫᱽ ᱦᱚᱨ, ᱡᱷᱟᱨ ᱡᱷᱟᱨ ᱫᱟᱜ ᱛᱮᱠᱚ ᱮᱥᱮᱫ ᱮᱱᱟ᱾ ᱥᱳᱨ ᱠᱚᱨᱮ ᱩᱢᱩᱞᱚᱜ ᱞᱮᱠᱟᱱ ᱪᱮᱫ ᱦᱚᱸ ᱵᱟᱹᱱᱩᱜᱼᱟ᱾ ᱥᱟᱶᱨᱮ ᱪᱟᱛᱚᱢ ᱦᱚᱸ ᱵᱟᱹᱱᱩᱜ ᱛᱟᱠᱚᱣᱟ᱾ ᱚᱱᱟ ᱵᱮᱜᱚᱨ ᱩᱢᱩᱞᱚᱜ ᱞᱮᱠᱟᱱ ᱚᱠᱛᱚ ᱦᱚᱸ ᱵᱟᱹᱱᱩᱜ ᱛᱟᱠᱚᱣᱟ, ᱪᱮᱫᱟᱜ ᱥᱮ ᱫᱟᱜ ᱨᱤᱢᱤᱞ ᱛᱮ ᱵᱮᱲᱟᱭ ᱫᱟᱯᱟᱞ ᱟᱠᱟᱱᱟ᱾ ᱧᱩᱛ ᱫᱟᱨᱟᱭ ᱠᱟᱱᱟ᱾ ᱮᱥᱠᱟᱨ ᱟᱭᱳ ᱦᱚᱲ ᱦᱟᱱᱮ ᱛᱤᱨᱮ ᱚᱲᱟᱜ ᱠᱷᱚᱱᱟᱜ ᱠᱚ ᱩᱰᱩᱠ ᱟᱠᱟᱱᱟ᱾ ᱚᱲᱟᱜ ᱨᱮ ᱟᱹᱛᱷᱟᱹᱱ ᱠᱟᱹᱢᱤ ᱠᱚ ᱰᱟᱹᱝ ᱦᱚᱴᱚ ᱟᱠᱟᱫᱟ᱾ ᱪᱟᱞᱟᱣ ᱠᱟᱛᱮ ᱥᱟᱱᱟᱢᱟᱜ ᱥᱟᱢᱴᱟᱣ ᱦᱩᱭᱩᱜ ᱛᱟᱠᱚᱣᱟ᱾ ᱞᱚᱦᱚᱫ ᱡᱷᱟᱯᱟᱨ ᱡᱷᱩᱯᱩᱨ ᱛᱟᱲᱟᱢ ᱛᱩᱞᱩᱡ ᱚᱱᱟ ᱠᱚᱜᱮ ᱠᱚ ᱞᱟᱹᱯᱟᱹᱭ ᱠᱟᱱᱟ᱾ ᱢᱮᱱᱠᱷᱟᱱ ᱢᱟᱹᱛᱤ ᱫᱚ ᱠᱷᱟᱹᱞᱤ ᱢᱟᱹᱭ ᱜᱮᱭ ᱫᱤᱥᱟᱹᱭᱮ ᱠᱟᱱ ᱛᱟᱭᱟ᱾ ᱦᱟᱱᱮ ᱛᱤᱨᱮᱭ ᱵᱟᱹᱜᱤ ᱦᱚᱴᱚ ᱟᱠᱟᱫᱮᱭᱟ᱾ ᱯᱟᱞᱮᱱᱮ ᱨᱟᱜ ᱮᱫ᱾ ᱢᱚᱱᱮ ᱢᱚᱱᱮᱛᱮᱭ ᱢᱮᱱ ᱡᱚᱝ ᱠᱟᱱᱟ, ᱚᱲᱟᱜ ᱥᱮᱴᱮᱨ ᱪᱷᱚᱴ ᱜᱷᱮᱸᱴ ᱨᱮᱭᱟᱜ ᱵᱤᱥᱠᱩᱴ ᱠᱤᱱ ᱟᱡ ᱨᱮᱱ ᱥᱚᱱᱟ ᱵᱤᱴᱤᱭ ᱪᱟᱞ ᱟᱭᱟ᱾ ᱵᱤᱴᱤ ᱛᱟᱭ ᱵᱤᱥᱠᱩᱴ ᱧᱟᱢ ᱠᱟᱛᱮ ᱛᱤᱱᱟᱹᱜ ᱦᱟᱸᱜ ᱮ ᱠᱩᱥᱤᱜᱼᱟ, ᱛᱤᱱᱟᱹᱜ ᱦᱟᱸᱜ ᱮ ᱞᱟᱸᱫᱟᱭᱟ᱾ ᱢᱟᱹᱛᱤ ᱫᱚ ᱥᱤᱨᱚᱡ ᱯᱚᱴᱚᱡ ᱮ ᱞᱚᱦᱚᱫ ᱟᱠᱟᱱ ᱨᱮᱦᱚᱸ, ᱞᱟᱸᱜᱟᱛᱮ ᱞᱟᱛᱣᱟᱜᱚᱜ ᱞᱮᱠᱟᱭ ᱟᱴᱠᱟᱨᱮᱫ ᱨᱮᱦᱚᱸ, ᱵᱤᱥᱠᱩᱴ ᱧᱟᱢ ᱠᱟᱛᱮ ᱢᱟᱹᱭᱟᱜ ᱨᱟᱹᱥᱠᱟᱹ ᱢᱮᱫᱦᱟᱭ ᱫᱤᱥᱟᱹ ᱞᱮᱠᱷᱟᱱ ᱜᱮ ᱨᱟᱹᱥᱠᱟᱹᱛᱮ ᱟᱭᱳ ᱢᱚᱱᱮ ᱛᱟᱭ ᱟᱹᱰᱤ ᱛᱤᱨᱯᱤᱛᱮᱭ ᱟᱴᱠᱟᱨ ᱮᱫᱟ᱾ ᱥᱟᱨᱟᱫᱤᱱ ᱨᱮᱭᱟᱜ ᱞᱟᱸᱜᱟ ᱥᱟᱱᱟᱢ ᱦᱟᱹᱯᱤᱫ ᱜᱚᱫᱚᱜ ᱠᱟᱱ ᱛᱟᱭᱟ᱾ ᱱᱚᱝᱠᱟ ᱠᱟᱛᱮ ᱠᱟᱞ ᱥᱩᱧᱡᱟᱹ ᱢᱟᱲᱟᱝ ᱫᱷᱟᱣᱟ ᱫᱷᱟᱣᱤ ᱢᱟᱹᱛᱤ ᱫᱚ ᱚᱲᱟᱜ ᱮ ᱵᱚᱞᱚᱭᱮᱱᱟ᱾ ᱚᱲᱟᱜ ᱵᱚᱞᱚ ᱪᱷᱚᱴ ᱢᱟᱹᱭ ᱫᱚ ᱟᱡ ᱟᱭᱳ ᱴᱷᱮᱱ ᱮ ᱦᱟᱹᱲᱩᱵ ᱜᱚᱫ ᱮᱱᱟ ᱟᱨ ᱮ ᱢᱮᱱ ᱠᱮᱫᱟ, ᱮᱭᱩ, ᱞᱟᱹᱰᱩ ᱫᱮᱱ᱾ ᱦᱮᱸ ᱵᱤᱴᱤ, ᱟᱹᱜᱩ ᱟᱠᱟᱫᱟᱹᱧ᱾ ᱢᱮᱱ ᱢᱮᱱ, ᱟᱲᱟᱜ ᱠᱟᱹᱧ ᱢᱮᱥᱮ, ᱫᱚᱢᱮᱧ ᱞᱚᱦᱚᱫ ᱟᱠᱟᱱᱟ ᱛᱚ᱾ ᱵᱟᱝ, ᱤᱧ ᱫᱚ ᱞᱟᱹᱰᱩ ᱫᱮᱱ ᱞᱟᱦᱟᱛᱮ᱾ ᱦᱳᱭ, ᱮᱢᱟᱢ ᱠᱟᱹᱱᱟᱹᱧ᱾ ᱢᱟᱹᱭ, ᱟᱢ ᱟᱭᱳᱭ ᱯᱟᱰᱟᱴ ᱞᱮᱱ ᱜᱮᱥᱮ, ᱟᱫᱚ ᱱᱟᱜ ᱠᱷᱟᱱ ᱞᱟᱹᱰᱩᱭ ᱮᱢᱟᱢᱟ᱾ ᱢᱟᱥᱮ ᱧᱮᱞᱮ ᱢᱮ ᱪᱮᱫ ᱞᱮᱠᱟᱭ ᱞᱚᱦᱚᱫ ᱟᱠᱟᱱᱟ᱾ ᱵᱟᱝ ᱜᱮ, ᱤᱧ ᱫᱚ ᱞᱟᱹᱰᱩ ᱫᱮᱱ, ᱫᱮᱱ, ᱫᱮᱱ ᱞᱟᱹᱰᱩ᱾ ᱢᱟᱹᱭ ᱮᱸᱜᱟᱛ, ᱮᱢ ᱯᱟᱹᱦᱤᱞᱟᱭ ᱢᱮ ᱵᱟᱝᱠᱷᱟᱱ ᱢᱟ᱾ ᱦᱮᱸ, ᱦᱮᱸ, ᱮᱢᱟᱭ ᱠᱟᱹᱱᱟᱹᱧ᱾ ᱮᱭᱩ ᱫᱮᱱ, ᱫᱮᱱ, ᱞᱟᱹᱰᱩ ᱫᱮᱱ, ᱫᱮᱱ᱾ ᱮ ᱵᱤᱴᱤ, ᱱᱚᱜᱼᱚᱭ ᱧᱮᱞ ᱢᱮᱥᱮ, ᱟᱧᱪᱟᱨᱤᱧ ᱞᱟᱲᱟᱭᱮᱫᱟ᱾ ᱪᱮᱫ ᱤᱧ ᱟᱹᱜᱩ ᱟᱠᱟᱫ ᱢᱮᱭᱟ, ᱞᱟᱹᱭ ᱢᱮᱥᱮ? ᱦᱮᱸ ᱭᱩ, ᱞᱟᱹᱰᱩ? ᱩᱦᱩᱸ, ᱞᱟᱹᱰᱩ ᱫᱚ ᱵᱟᱝ᱾ ᱢᱟᱥᱮ ᱞᱟᱹᱭ ᱢᱮ ᱪᱮᱫ? ᱢᱤᱴᱤᱝ ᱨᱮᱠᱚ ᱮᱢ ᱟᱠᱟᱣᱟᱫ ᱞᱮᱭᱟ᱾ ᱤᱧ ᱫᱚ ᱫᱮᱱ, ᱞᱟᱹᱰᱩ ᱫᱮᱱ᱾ ᱮ ᱵᱤᱴᱤ, ᱱᱚᱰᱮ ᱜᱮᱛᱚ ᱟᱧᱪᱟᱨᱤᱧ ᱜᱷᱮᱸᱴ ᱞᱮᱫᱟ᱾ ᱳ ᱦᱟᱭ, ᱢᱟᱥᱮ ᱵᱷᱟᱞᱟ, ᱚᱠᱟᱭᱮᱱᱟ? ᱱᱚᱜᱼᱚᱭ ᱞᱟᱴᱷᱟ ᱟᱠᱟᱱ ᱪᱤᱠᱷᱱᱟᱹ ᱢᱮᱱᱟᱜ ᱜᱮᱭᱟ, ᱱᱚᱜᱼᱚᱭ ᱧᱮᱞ ᱢᱮ᱾ ᱵᱟᱝᱜᱮ, ᱮᱲᱮᱧ ᱠᱟᱱᱟᱢ᱾ ᱤᱧ ᱫᱚ ᱫᱮᱱ ᱞᱟᱹᱰᱩ ᱫᱮᱱ, ᱫᱮᱱ, ᱱᱤᱛ ᱜᱮ ᱤᱧ ᱫᱚ ᱫᱮᱱ ᱞᱟᱹᱰᱩ ᱫᱮᱱ᱾ ᱦᱮᱸ ᱜᱚ᱾ ᱦᱮᱸ? ᱱᱚᱣᱟ ᱫᱷᱟᱨᱮ ᱟᱧᱪᱟᱨ ᱨᱮᱜᱮ ᱢᱟᱹᱭ ᱧᱩᱛᱩᱢ ᱵᱟᱨᱭᱟ ᱵᱤᱥᱠᱩᱴ ᱤᱧ ᱜᱷᱮᱸᱴ ᱞᱮᱫᱟ᱾ ᱢᱤᱴᱤᱝ ᱨᱮᱠᱚ ᱮᱢᱟᱫ ᱞᱮ ᱛᱟᱦᱮᱸᱫ᱾ ᱢᱮᱱᱠᱷᱟᱱ ᱢᱟᱹᱭ ᱮᱸᱜᱟᱛ, ᱚᱱᱟᱠᱤᱱ ᱵᱤᱥᱠᱩᱴ ᱫᱚ ᱛᱟᱦᱚᱞᱮ ᱫᱟᱜ ᱛᱮ, ᱤᱥ! ᱤᱧ ᱫᱚ ᱵᱟᱝ, ᱱᱤᱛ ᱜᱮ ᱞᱟᱹᱰᱩ ᱫᱮᱱ᱾ ᱤᱧ ᱫᱚ ᱞᱟᱹᱰᱩᱧ ᱡᱚᱢᱟ, ᱫᱮᱱ, ᱞᱟᱹᱰᱩ ᱫᱮᱱ᱾ ᱱᱚᱝᱠᱟᱱ ᱦᱟᱞᱚᱛ ᱨᱮ ᱢᱟᱫᱷᱟ ᱟᱨ ᱢᱟᱹᱛᱤᱭᱟᱜ ᱢᱚᱱᱮ ᱫᱚ ᱪᱷᱟᱴᱯᱟᱴᱟᱜ ᱠᱟᱱ ᱛᱟᱹᱠᱤᱱᱟ᱾ ᱵᱟᱝᱠᱤᱱ ᱵᱩᱡᱷᱟᱹᱣ ᱛᱤᱭᱳᱜ ᱫᱟᱲᱮᱭᱟᱜ ᱠᱟᱱᱟ ᱱᱤᱛᱚᱜ ᱪᱮᱫ ᱠᱤᱱ ᱪᱤᱠᱟᱹᱭᱟ᱾ ᱚᱲᱟᱜ ᱨᱮᱦᱚᱸ ᱡᱟᱦᱟᱱ ᱦᱮᱲᱮᱢ ᱡᱤᱱᱤᱥ ᱵᱟᱹᱱᱩᱜᱼᱟ᱾ ᱪᱮᱫ ᱮᱢ ᱠᱟᱛᱮᱫ ᱢᱟᱹᱭ ᱠᱤᱱ ᱛᱷᱤᱨᱮᱭᱟ? ᱢᱟᱹᱭ ᱢᱟᱛᱚ ᱞᱟᱹᱰᱩ ᱡᱚᱢ ᱟᱥᱛᱮ ᱚᱛ ᱨᱮ ᱜᱚᱞᱴᱟᱣ ᱟᱛᱮᱭ ᱨᱟᱜ ᱮᱫᱟ᱾ ᱢᱟᱹᱭᱟᱜ ᱢᱮᱫ ᱫᱟᱜ ᱧᱮᱞᱛᱮ ᱢᱟᱫᱷᱟ ᱟᱨ ᱢᱟᱹᱛᱤᱭᱟᱜ ᱢᱮᱫ ᱠᱤᱱ ᱦᱚᱸ ᱯᱮᱲᱮ ᱯᱮᱲᱮᱜ ᱠᱟᱱᱟ᱾ ᱚᱱᱛᱚᱨ ᱢᱚᱱᱮ ᱨᱮ ᱞᱤᱸᱜᱤᱱ ᱠᱟᱱ ᱛᱟᱹᱠᱤᱱᱟ ᱢᱮᱫ ᱫᱟᱜ᱾ ᱵᱟᱱᱟ ᱦᱚᱲ ᱜᱮ ᱦᱩᱞᱟᱹᱥ ᱢᱚᱱᱮᱛᱮ ᱢᱟᱹᱭᱟᱜ ᱢᱮᱫᱦᱟ ᱥᱮᱫ ᱠᱤᱱ ᱠᱚᱭᱚᱜ ᱦᱟᱹᱯᱤ ᱟᱠᱟᱫᱟ᱾ ᱡᱚᱫ ᱠᱟᱛᱟᱭ ᱠᱟᱱᱟ ᱠᱤᱱ ᱟᱸᱥ ᱢᱚᱱᱮ ᱨᱮᱭᱟᱜ ᱦᱤᱰᱤᱨ ᱦᱤᱰᱤᱨ ᱢᱮᱫ ᱫᱟᱜ᱾ ᱵᱟᱱᱟ ᱦᱚᱲ ᱜᱮ ᱵᱷᱟᱹᱵᱤᱛ ᱛᱮᱠᱤᱱ ᱵᱷᱚᱢ ᱩᱛᱟᱹᱨ ᱟᱠᱟᱱᱟ᱾ ᱟᱹᱰᱤ ᱜᱷᱟᱹᱲᱤ ᱨᱟᱜ ᱨᱟᱜ ᱛᱮ ᱢᱟᱹᱭ ᱦᱚᱸ ᱛᱤᱨᱮᱪᱚᱭ ᱡᱟᱹᱯᱤᱫ ᱠᱮᱫᱟ᱾ ᱢᱟᱫᱷᱟ ᱟᱨ ᱢᱟᱹᱛᱤ ᱦᱚᱸ ᱛᱟᱺᱜᱤ ᱛᱟᱲᱟᱜ ᱨᱮᱠᱤᱱ ᱛᱟᱦᱮᱸᱭᱮᱱᱟ, ᱜᱟᱯᱟ ᱛᱤᱨᱮ ᱥᱮᱛᱟᱜᱚᱜᱼᱟ, ᱥᱚᱱᱟ ᱵᱤᱴᱤ ᱛᱟᱹᱠᱤᱱ ᱞᱟᱹᱰᱩ ᱠᱤᱱ ᱠᱤᱨᱤᱧ ᱟᱹᱜᱩᱣᱟᱭᱟ᱾ ᱜᱟᱭᱟᱱ ᱜᱟᱞᱟᱝ ᱠᱟᱹᱦᱱᱤ ᱞᱟᱹᱰᱩ ᱯᱮ ᱟᱸᱡᱚᱢ ᱠᱮᱫ ᱛᱟᱵᱚᱱᱟ᱾